ᱭᱟ, ᱱᱚᱣᱟ ᱫᱚ ᱦᱚᱞᱟ ᱚᱱᱮ ᱯᱷᱟᱭᱱᱮᱞ ᱠᱷᱮᱞᱳ ᱥᱚᱢᱚᱭ ᱨᱟᱹᱥᱠᱟᱹ ᱛᱮ ᱯᱷᱚᱴᱠᱟ ᱠᱚ ᱚᱴᱮᱡ ᱠᱮᱜᱼᱟ᱾ ᱟᱫᱚ ᱫᱷᱟᱨᱮ ᱫᱷᱟᱨᱮ ᱛᱮᱢᱟ ᱦᱚᱲ ᱠᱚ ᱫᱩᱲᱩᱵ ᱟᱠᱟᱱ ᱛᱟᱦᱮᱸᱫ᱾ ᱟᱫᱚ ᱯᱷᱚᱴᱠᱟ ᱪᱟᱞᱟᱣᱮᱱ ᱛᱮ ᱟᱢᱟᱜ ᱞᱟᱡ ᱨᱮ ᱧᱩᱨ ᱮᱱᱟ᱾ ᱴᱷᱤᱠ᱾ ᱚᱱᱟ ᱠᱚ ᱪᱟᱯᱟᱫ ᱜᱩᱲᱫᱟᱹ ᱜᱚᱫ ᱠᱟᱜ ᱠᱷᱟᱱ ᱫᱚ ᱚᱱᱟ ᱢᱟ ᱦᱟᱱᱛᱮ ᱱᱟᱛᱮ ᱯᱟᱹᱥᱤᱨ ᱮᱱᱟ᱾ ᱦᱮᱸ᱾ ᱚᱠᱚᱭ ᱠᱚᱪᱚ ᱚᱠᱟ ᱠᱚᱨᱮ ᱠᱚ ᱵᱟᱡᱟᱣ ᱠᱟᱱᱟ, ᱤᱧ ᱢᱟ ᱱᱟᱦᱟᱜ ᱱᱟᱰᱮ ᱦᱟᱱᱮ ᱞᱚ ᱟᱠᱟᱱᱟ᱾ ᱥᱟᱹᱨᱤ ᱥᱟᱹᱨᱤ ᱞᱟᱹᱭ ᱢᱮ ᱢᱟᱥᱮ, ᱟᱢ ᱫᱚ ᱵᱚᱞ ᱠᱷᱮᱞᱳ ᱧᱮᱧᱮᱞᱮᱢ ᱪᱟᱞᱟᱣ ᱞᱮᱱᱟ ᱥᱮ ᱚᱠᱟᱛᱮᱢ ᱪᱟᱞᱟᱣ ᱞᱮᱱᱟ? ᱭᱟ, ᱞᱟᱹᱭᱟᱫ ᱢᱮ ᱫᱩᱧ ᱵᱚᱞ ᱠᱷᱮᱞᱳ ᱧᱮᱞ ᱜᱮ᱾ ᱭᱟ, ᱟᱢ ᱢᱟ ᱱᱚᱜᱼᱚᱭ ᱚᱱᱟ ᱵᱚᱞ ᱠᱷᱮᱞᱳ ᱫᱚ ᱪᱤᱞᱤ ᱫᱚ ᱯᱷᱚᱴᱠᱟᱭ ᱚᱴᱮᱡᱟ ᱞᱟᱹᱭ ᱢᱮ ᱢᱟᱥᱮ, ᱚᱠᱚᱭᱟᱜ ᱫᱷᱟᱨᱟᱣ ᱠᱟᱱ ᱛᱮ ᱯᱷᱚᱴᱠᱟ? ᱟᱢ ᱫᱚ ᱚᱸᱰᱮ ᱫᱚᱠᱚ ᱥᱚᱨᱦᱟᱭᱚᱜ ᱠᱟᱱᱟ᱾ ᱮ ᱜᱚ, ᱭᱟ ᱫᱮ, ᱚᱰᱚᱠ ᱠᱷᱚᱱ ᱤᱧ ᱢᱟᱧ ᱪᱟᱞᱟᱜᱼᱟ, ᱛᱟᱭᱚᱢ ᱪᱟᱵᱟᱜ ᱠᱟᱹᱱᱟᱹᱧ ᱱᱟᱦᱟᱜ᱾ ᱮ ᱫᱩ, ᱩᱱᱤ ᱰᱟᱹᱝᱨᱤ ᱪᱟᱹᱰᱤ ᱦᱚᱴᱚ ᱜᱚᱫ ᱠᱟᱭ ᱢᱮ ᱫᱩ ᱥᱮ᱾ ᱰᱟᱹᱝᱨᱤ ᱪᱟᱹᱰᱤᱭᱟᱹ? ᱦᱳᱭ᱾ ᱭᱟ, ᱛᱮᱦᱮᱧ ᱫᱚ ᱟᱞᱚ ᱥᱮᱢ ᱵᱷᱮᱡᱟᱧᱟ, ᱫᱤᱱ ᱦᱤᱞᱳᱜ ᱜᱮ ᱛᱮᱦᱮᱧ ᱫᱚ ᱟᱢᱛᱮ ᱤᱫᱤ ᱦᱚᱴᱚ ᱜᱚᱫ ᱠᱟᱭ ᱢᱮᱥᱮ, ᱫᱤᱱ ᱦᱤᱞᱳᱜ ᱜᱮ ᱤᱧ ᱜᱤᱧ ᱤᱫᱤᱭᱮ ᱠᱟᱱᱟ᱾ ᱢᱤᱫ ᱱᱚᱰᱮ ᱪᱟᱹᱰᱤᱭᱟᱹ ᱦᱚᱴᱚ ᱛᱮᱫᱚ ᱱᱟᱦᱟᱜ ᱵᱟᱢ ᱰᱮᱨᱤ ᱜᱚᱫᱚᱜ ᱠᱟᱱᱟ, ᱭᱟ, ᱵᱩᱡᱷᱟᱹᱣ᱾ ᱵᱟᱝᱟ, ᱚᱸᱰᱮ ᱫᱚ ᱟᱹᱰᱤ ᱡᱳᱨ ᱠᱚ ᱵᱷᱤᱲᱚᱜᱼᱟ, ᱢᱤᱫ ᱫᱷᱟᱣ ᱤᱧ ᱛᱟᱭᱚᱢ ᱟᱠᱟᱱᱟ, ᱢᱮᱱᱠᱷᱟᱱ ᱫᱚ ᱤᱧ ᱜᱮ ᱯᱷᱮᱰ ᱦᱚᱲ ᱚᱸᱰᱮ ᱧᱮᱞ ᱧᱟᱢ ᱦᱚᱸ ᱵᱟᱹᱧ ᱧᱮᱞ ᱧᱟᱢ ᱠᱚᱣᱟ ᱱᱟᱦᱟᱜ᱾ ᱵᱟᱢ ᱧᱮᱞ ᱧᱟᱢ ᱠᱚᱣᱟ, ᱟᱢ ᱫᱚ ᱥᱟᱹᱨᱤ ᱜᱮ ᱵᱟᱢ ᱜᱟᱱᱚᱜᱼᱟ᱾ ᱡᱚᱢ ᱩᱴᱷᱟᱹᱣ ᱠᱟᱛᱮ ᱢᱟ ᱪᱮᱫᱟᱜ ᱪᱚ ᱠᱷᱟᱹᱞᱤ ᱜᱤᱛᱤᱡ ᱜᱮ ᱥᱟᱱᱟᱦᱟ᱾ ᱦᱟᱯᱮ ᱠᱟᱹᱴᱤᱡ ᱤᱧ ᱜᱤᱛᱤᱡ ᱡᱤᱨᱟᱹᱣ ᱞᱮᱱ ᱜᱮ᱾ ᱮ ᱜᱚ, ᱮ ᱜᱚ, ᱚᱠᱟᱛᱮᱢ ᱪᱟᱞᱟᱜ ᱠᱟᱱᱟ? ᱚᱠᱟ ᱛᱮᱦᱚᱸ ᱵᱟᱝᱟ᱾ ᱚᱠᱟ ᱛᱮᱦᱚᱸ ᱵᱟᱝ, ᱦᱮᱸ? ᱦᱳᱭ, ᱚᱠᱟ ᱛᱮᱦᱚᱸ ᱵᱟᱝᱟ᱾ ᱥᱚᱡᱽ ᱵᱚᱡᱽ ᱟᱠᱟᱱ ᱫᱚ? ᱩᱠᱩᱨ, ᱥᱚᱡᱽ ᱞᱮᱠᱟᱢ ᱧᱮᱞᱤᱧ ᱠᱟᱱ ᱛᱮ? ᱟᱫᱚ ᱥᱩᱴ ᱠᱚᱢ ᱦᱚᱨᱚᱜ ᱟᱠᱟᱫ? ᱟᱨ ᱱᱚᱜᱼᱚᱭ ᱚᱲᱮᱡ ᱚᱲᱮᱡ ᱫᱚᱛᱚᱧ ᱦᱚᱨᱚᱜ ᱟᱠᱟᱫᱼᱟ᱾ ᱭᱟ᱾ ᱥᱟᱹᱨᱤ ᱥᱟᱹᱨᱤ ᱞᱟᱹᱭ ᱢᱮ, ᱚᱠᱟᱛᱮᱢ ᱥᱮᱱᱚᱜ ᱞᱟᱹᱜᱤᱫ? ᱭᱟ, ᱚᱠᱟ ᱛᱮᱦᱚᱸ ᱵᱟᱹᱧ ᱪᱟᱞᱟᱜ ᱠᱟᱱᱟ, ᱦᱚᱨᱚᱜ ᱜᱤᱧ ᱦᱚᱨᱚᱜ ᱟᱠᱟᱫᱼᱟ᱾ ᱥᱟᱹᱨᱤᱢ ᱞᱟᱹᱭᱮᱜᱼᱟ? ᱭᱟ, ᱦᱳᱭ, ᱱᱚᱜᱼᱚ ᱱᱚᱣᱟ, ᱢᱟᱱᱮ, ᱱᱚᱣᱟ ᱥᱩᱴ ᱚᱱᱟ ᱦᱟᱱᱮ ᱛᱤᱥ ᱟᱢ ᱟᱹᱜᱩ ᱥᱚᱢᱚᱭ ᱨᱤᱧ ᱠᱤᱨᱤᱧ ᱞᱮᱜᱼᱟ᱾ ᱟᱫᱚ ᱟᱹᱰᱤ ᱫᱤᱱ ᱵᱟᱹᱧ ᱦᱚᱨᱚᱜ ᱞᱮᱜᱼᱟ ᱥᱮ, ᱟᱫᱚ ᱦᱩᱭᱩᱜ ᱟᱹᱧ ᱥᱮ ᱵᱟᱝ, ᱚᱱᱟ ᱠᱷᱟᱹᱛᱤᱨ ᱞᱟᱹᱭ ᱦᱟᱯᱮ ᱛᱮᱦᱮᱧ ᱦᱚᱨᱚᱜ ᱜᱮ ᱞᱟᱜᱮ᱾ ᱵᱟᱠᱷᱟᱱ ᱫᱚ ᱚᱠᱟ ᱥᱮᱫ ᱪᱟᱞᱟᱜ, ᱪᱟᱞᱟᱜ ᱠᱚᱫᱚ ᱵᱟᱹᱧ ᱪᱟᱞᱟᱜᱼᱟ, ᱵᱟᱲᱟᱭᱟᱢ᱾ ᱚᱠᱟ ᱛᱮᱦᱚᱸ ᱵᱟᱢ ᱥᱮᱱᱚᱜᱼᱟ, ᱟᱨᱮᱢ ᱥᱮᱱ ᱜᱚᱫᱚᱜ ᱠᱟᱱᱟ᱾ ᱵᱟᱝ, ᱤᱧᱟᱹᱜ ᱜᱤᱛᱤᱡ ᱡᱤᱨᱟᱹᱜ ᱠᱟᱱ ᱫᱚ ᱢᱟ, ᱜᱤᱫᱽᱨᱟᱹ ᱞᱮᱠᱟ ᱵᱟᱠᱷᱟᱱ ᱤᱧ ᱨᱩᱠᱩᱭ ᱢᱮ, ᱜᱤᱛᱤᱡ ᱢᱮ ᱪᱚ᱾ ᱦᱚᱨᱚᱜ ᱠᱟᱜ ᱢᱮ᱾ ᱤᱧ ᱤᱧ ᱜᱤᱛᱤᱡ ᱜᱮᱭᱟ ᱱᱟᱜ᱾ ᱭᱟ ᱢᱟ, ᱞᱟᱹᱭᱟᱢ ᱠᱟᱹᱱᱟᱹᱧ ᱢᱟ ᱜᱤᱛᱤᱡ ᱢᱮ ᱢᱟᱥᱮ, ᱱᱚᱣᱟ ᱢᱮᱱᱟᱜ ᱜᱮᱭᱟ ᱤᱧ ᱦᱚᱸ᱾ ᱜᱤᱛᱤᱡ ᱢᱮ ᱦᱳᱭ᱾ No, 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 ᱮ, ᱦᱳᱭ ᱜᱚ, ᱚᱠᱟᱛᱮᱢ ᱪᱟᱞᱟᱜ ᱠᱟᱱᱟ? ᱭᱟ, ᱵᱟᱝ, ᱚᱠᱟ ᱫᱚ ᱵᱟᱝ᱾ ᱭᱟ, ᱢᱟ, ᱟᱢ ᱫᱚ ᱵᱟᱢ ᱡᱟᱹᱯᱤᱫᱟ ᱪᱮᱫᱟᱜ ᱭᱟ? ᱪᱟᱞᱟᱜ ᱠᱚ ᱟᱹᱰᱤ ᱡᱳᱨᱮᱢ ᱵᱟᱲᱟᱭᱟ ᱵᱟᱥᱮ? ᱪᱟᱞᱟᱜ ᱠᱚᱫᱚ ᱵᱟᱝ, ᱡᱟᱹᱯᱤᱫ ᱢᱮᱱᱟᱹᱧ ᱜᱮᱭᱟ, ᱠᱷᱟᱹᱞᱤ ᱱᱚᱱᱛᱮ ᱩᱱᱤᱧ ᱪᱟᱞᱟᱜ ᱠᱟᱱ ᱛᱟᱦᱮᱸ, ᱚᱱᱛᱮ ᱱᱟᱥᱮᱱᱟᱜ᱾ ᱜᱤᱛᱤᱡ ᱢᱮ᱾ ᱱᱚᱜᱼᱚᱭ ᱟᱢ ᱴᱷᱮᱱ ᱵᱷᱤᱲᱟᱹᱣ ᱠᱟᱱ ᱜᱮᱭᱟ, ᱡᱟᱹᱯᱤᱫ ᱢᱮᱥᱮ᱾ ᱦᱚᱨᱦᱚ ᱠᱟᱜ ᱢᱮ, ᱤᱱᱟᱹ ᱦᱚᱸ ᱵᱟᱭ ᱯᱟᱹᱛᱭᱟᱹᱜᱼᱟ᱾ ᱤᱧ ᱱᱚᱰᱮ ᱠᱷᱚᱱ ᱜᱤᱛᱤᱡ ᱡᱤᱨᱟᱹᱣ ᱠᱟᱱᱟ, ᱦᱚᱨᱦᱚ ᱠᱟᱜ ᱢᱮ, ᱤᱱᱟᱹ ᱦᱩᱭᱩᱜᱼᱟ᱾ ᱟᱨ ᱡᱟᱦᱟᱸᱭ ᱠᱚᱫᱚ ᱱᱚᱝᱠᱟ ᱵᱟᱠᱚ ᱦᱚᱨᱦᱚ ᱵᱟᱲᱟᱭᱮᱫ ᱠᱚᱣᱟ᱾ Oh, no, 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 no. ᱭᱟ, ᱢᱟ, ᱞᱚᱜᱚᱱ ᱦᱚᱫᱚᱜ ᱢᱮᱥᱮ᱾ ᱞᱟᱹᱭᱟᱢ ᱠᱟᱹᱱᱟᱹᱧ, ᱵᱟᱹᱜᱤ ᱪᱟᱵᱟᱭᱤᱧ ᱠᱟᱱᱟ ᱱᱟᱦᱟᱜ ᱠᱚ ᱡᱚᱴᱟᱣ ᱠᱚ᱾ ᱱᱮ, 100 ᱴᱟᱠᱟᱧ ᱮᱢᱟᱢ ᱠᱟᱱᱟ᱾ 30 ᱴᱟᱠᱟ ᱜᱮ ᱠᱷᱚᱨᱪᱚᱭ ᱢᱮ ᱟᱨ ᱵᱟᱫ ᱵᱟᱹᱠᱤ ᱫᱚ ᱨᱩᱣᱟᱹᱲ ᱟᱹᱜᱩᱭ ᱢᱮ᱾ ᱦᱚᱸ, ᱴᱷᱤᱠ ᱜᱮᱭᱟ ᱛᱚᱵᱮ᱾ ᱪᱮᱫ ᱮᱢ ᱜᱚᱞ ᱫᱟ? ᱦᱳᱭ ᱭᱟ᱾ ᱭᱟ, ᱭᱟ, ᱮᱢ ᱜᱚᱫᱟᱜ ᱢᱮᱭᱟ ᱠᱚ ᱯᱩᱭᱥᱟᱹ ᱠᱚ ᱵᱟ? ᱭᱟ, ᱦᱳᱭ, ᱥᱩᱱᱤᱞ ᱠᱚ ᱮᱢᱟᱫᱤᱧᱟ᱾ ᱟᱨ ᱵᱟᱝᱠᱷᱟᱱ ᱱᱟᱦᱟᱜ, ᱪᱮᱫ ᱠᱚ ᱢᱮᱱᱟ, ᱵᱟᱝ ᱜᱟᱱᱚᱜ ᱠᱟᱱ ᱫᱚ᱾ ᱯᱩᱭᱥᱟᱹ ᱵᱟᱠᱷᱟᱱ ᱢᱟ ᱵᱟᱝ ᱜᱟᱱᱚᱜᱼᱟ, ᱪᱮᱫ ᱦᱚᱸ ᱯᱩᱭᱥᱟᱹ ᱵᱟᱠᱷᱟᱱ ᱢᱟ ᱵᱟᱭ ᱜᱟᱱᱚᱜ ᱠᱟᱱᱟ, ᱦᱳᱭ᱾ ᱟᱨ ᱵᱟᱠᱷᱟᱱ ᱢᱟ ᱪᱟᱞᱟᱜ ᱦᱚᱸ ᱵᱟᱝ ᱥᱟᱱᱟ, ᱦᱳᱭ᱾ ᱦᱳᱭ, ᱯᱟᱨᱟ᱾ ᱟᱢ ᱨᱮᱰᱤ ᱠᱟᱱᱟᱢ ᱛᱚ? ᱮᱭ ᱞᱮ ᱢᱟ, ᱦᱮᱸ, ᱩᱴᱷᱟᱹᱣ ᱱᱟᱞᱤᱧ᱾ ᱩᱴᱷᱟᱹᱣ ᱜᱚᱫᱚᱜ ᱵᱤᱱ ᱞᱚᱜᱚᱱ᱾ ᱭᱟ, ᱢᱟ᱾ ᱟᱡᱚᱢ ᱛᱤ ᱠᱩᱲᱤ ᱯᱚᱴᱟᱜ ᱞᱤᱧ ᱪᱟᱞᱟᱜ ᱠᱟᱱᱟ ᱤᱧ ᱫᱚ, ᱦᱮᱸ? ᱪᱟᱞᱟᱜ ᱥᱮ ᱞᱚᱜᱚᱱ᱾ ᱭᱟ, ᱟᱢ ᱦᱤᱞᱤᱭᱟᱜ ᱠᱟᱛᱷᱟ ᱵᱟᱢ ᱵᱟᱲᱟᱭᱟ ᱥᱮ, ᱩᱱᱤ ᱫᱚ ᱱᱤᱝᱠᱟᱹ ᱜᱮ ᱨᱚᱲᱟᱭ, ᱪᱚ᱾ ᱦᱳᱭ, ᱭᱟ᱾ ᱪᱟᱞᱟᱜ ᱥᱚᱢᱚᱭ ᱨᱮᱫᱚ ᱱᱚᱝᱠᱟ ᱫᱚ ᱵᱟᱹᱧ ᱠᱩᱥᱤᱭᱟᱜᱼᱟ, ᱵᱟᱲᱟᱭᱟᱢ? ᱫᱮᱞᱟ, ᱟᱢ ᱪᱮᱫ ᱞᱮᱠᱟ ᱵᱮᱥᱛᱮ ᱵᱤᱫᱟᱹᱭ ᱠᱟᱛᱷᱟ ᱫᱚ ᱵᱟᱝ, ᱱᱚᱝᱠᱟ ᱢᱮᱛᱟ ᱞᱟᱜᱟᱜ᱾ ᱭᱟ, ᱟᱸᱡᱚᱢ ᱢᱮ, ᱤᱧ ᱫᱚᱧ ᱟᱸᱡᱚᱢ ᱯᱟᱹᱨᱠᱟᱹᱣ ᱪᱟᱵᱟ ᱟᱠᱟᱱᱟ, ᱟᱢ᱾ ᱤᱧ ᱛᱮᱫ ᱵᱟ᱾ ᱦᱳᱭ᱾ ᱴᱷᱤᱠ ᱜᱮᱭᱟ᱾ ᱦᱳᱭ᱾ ᱞᱚᱜᱚᱱ ᱞᱟᱝ ᱪᱟᱞᱟᱜᱼᱟ, ᱦᱚᱨ ᱠᱚ ᱱᱟᱦᱟᱜ ᱟᱹᱰᱤ ᱵᱷᱤᱲᱚᱜ ᱠᱟᱱᱟ᱾ ᱟᱹᱰᱤ ᱵᱷᱤᱲᱚᱜᱼᱟ ᱱᱟᱦᱟᱜ, ᱦᱳᱭ᱾ ᱮ ᱱᱟ, ᱱᱩᱭ ᱦᱚᱲ ᱫᱚ ᱩᱱᱟᱹᱝ ᱮ ᱪᱟᱞᱟᱠᱟ᱾ ᱜᱟᱸᱰᱚ ᱦᱚᱵᱚᱨ ᱦᱚᱴᱚ ᱠᱟᱹᱫᱤᱧ ᱛᱮ ᱟᱡ ᱫᱚ ᱩᱴᱷᱟᱹᱭᱮᱱᱟ᱾ ᱦᱮᱡ ᱪᱚᱣᱟᱭ ᱢᱮ ᱱᱟᱦᱟᱜ, ᱦᱮᱡ ᱪᱚᱣᱟᱭ ᱢᱮ ᱱᱟᱦᱟᱜ, ᱵᱮᱥ ᱞᱮᱠᱟᱱᱟᱜ ᱤᱧ ᱮᱜᱮᱨᱮᱭᱟ ᱱᱟᱦᱟᱜ᱾ ᱤᱧ ᱫᱚ ᱱᱚᱰᱮ ᱜᱟᱸᱰᱚ ᱛᱮ ᱵᱩᱞᱟᱹᱣ ᱦᱚᱴᱚ ᱠᱟᱹᱫᱤᱧ ᱛᱮ ᱟᱡ ᱫᱚ ᱥᱮᱱᱮᱱᱟ᱾ कोशिश करते श्रीकांत। बॉल को हल्का उछाल के लिए सीधे 10 नंबर के लिए, लेकिन 10 नंबर पहुंचने से पहले ये ऑफसाइड का कॉल राइज हुआ था असिस्टेंट रेफरी की तरफ से। ये फ्री किक के द्वारा से अच्छे कंट्रोल करते, चेस्ट से कंट्रोल करने के बाद एक पास 10 नंबर के लिए, 10 नंबर तो सीधे बॉल को उछाला है गोल पोस्ट देके बाहर। ᱠᱤᱱᱛᱩ ᱚᱱᱟ ᱵᱷᱤᱛᱤᱨ ᱨᱮ ᱥᱮᱱᱴᱟᱨ ᱨᱮ ᱵᱤᱡᱤ ᱠᱟᱱᱟ, ᱰᱟᱵᱚᱞ ᱦᱩᱭᱥᱤᱞ ᱛᱮ ᱯᱷᱟᱩᱞ ᱦᱩᱭᱥᱤᱞ ᱛᱟᱦᱮᱸ ᱠᱟᱱᱟ᱾ ᱱᱤᱥᱪᱤᱛ ᱵᱷᱟᱵᱮ ᱚᱱᱟ ᱟᱹᱰᱤ ᱢᱟᱨᱟᱝ ᱯᱷᱟᱩᱞ ᱛᱟᱦᱮᱸ ᱠᱟᱱᱟ᱾ ᱛᱚ ᱱᱤᱭᱟᱹ ᱵᱷᱤᱛᱤᱨ ᱨᱮ ᱯᱷᱟᱩᱞ ᱠᱟᱱᱟ, ᱜᱟᱹᱞᱛᱤ ᱢᱟᱯ ᱠᱟᱛᱮ ᱢᱟᱦᱟ ᱥᱮᱫ ᱤᱫᱤ ᱞᱟᱹᱜᱤᱫ ᱠᱩᱨᱩᱢᱩᱴᱩ ᱠᱚ ᱪᱷᱩᱴᱟᱹᱜ ᱠᱟᱱᱟ᱾ ᱦᱮᱱᱰᱵᱚᱞ ᱨᱮᱱᱟᱜ ᱤᱥᱟᱨᱟ ᱠᱟᱱᱟ, ᱱᱤᱥᱪᱤᱛ ᱵᱷᱟᱵᱮ ᱚᱱᱟ ᱫᱚ ᱦᱮᱱᱰᱵᱚᱞ ᱨᱮᱱᱟᱜ ᱤᱥᱟᱨᱟ ᱛᱟᱦᱮᱸ ᱠᱟᱱᱟ᱾ ᱡᱟᱦᱟᱸ ᱰᱟᱵᱚᱞ ᱦᱩᱭᱥᱤᱞ ᱛᱟᱦᱮᱸ ᱠᱟᱱᱟ, ᱱᱤᱭᱟᱹ ᱠᱚᱨᱮ ᱰᱟᱵᱚᱞ ᱦᱩᱭᱥᱤᱞ ᱛᱟᱦᱮᱸ ᱠᱟᱱᱟ, ᱚᱱᱟ ᱨᱮᱱᱟᱜ ᱥᱤᱪᱩᱭᱮᱥᱚᱱ ᱧᱮᱞ ᱠᱟᱛᱮ ᱚᱱᱟ ᱦᱩᱭᱥᱤᱞ ᱛᱟᱦᱮᱸ ᱠᱟᱱᱟ ᱛᱷᱚᱲᱟ ᱵᱮᱲᱮ᱾ ᱭᱟ, ᱥᱤᱢ ᱠᱚᱠᱚ ᱨᱟᱜᱮᱜᱼᱟ᱾ ᱪᱮ ᱥᱮᱛᱟᱜ ᱮᱱᱟ? ᱥᱮᱛᱟᱜᱚᱜ ᱞᱟᱹᱜᱤᱫ᱾ ᱭᱟ, 2ᱴᱟ ᱜᱮ ᱵᱟᱡᱟᱣ ᱠᱟᱱᱟ᱾ ᱦᱟᱯᱮ ᱥᱮ᱾ ᱭᱟ ᱢᱟ, ᱱᱩᱭ ᱦᱚᱲ ᱢᱟ ᱵᱷᱤᱛᱤᱨ ᱠᱷᱚᱱᱮ ᱦᱩᱠᱟᱹᱲ ᱠᱟᱜᱼᱟ᱾ ᱵᱟᱲᱟᱭ ᱠᱟᱜ ᱱᱩᱭ ᱨᱟᱹᱜᱤ ᱠᱟᱱ ᱜᱮᱭᱟ, ᱨᱟᱹᱜᱤ ᱠᱟᱛᱮ ᱜᱮ ᱦᱩᱠᱟᱹᱲ ᱠᱟᱜᱼᱟ᱾ ᱚ, ᱱᱚᱜᱼᱚᱭ ᱟᱵᱟᱨ ᱠᱚ ᱢᱟ ᱱᱚᱰᱮ ᱢᱮᱱᱟᱜᱼᱟ, ᱱᱚᱰᱮ ᱡᱟᱹᱯᱤᱫᱟ, ᱡᱟᱦᱟᱸ ᱟᱠᱟᱱ ᱜᱮ᱾ ᱳᱦ, ᱥᱟᱞᱟ ᱧᱤᱫᱟᱹ ᱵᱚᱞ ᱠᱷᱮᱞ ᱦᱚᱸ ᱱᱚᱝᱠᱟ ᱠᱚ ᱠᱷᱮᱞᱟ ᱢᱮᱱᱛᱮ ᱵᱟᱹᱧ ᱵᱟᱲᱟᱭ ᱞᱮᱜᱼᱟ᱾ ᱱᱚᱝᱠᱟᱧ ᱵᱟᱹᱭᱱᱟ, ᱛᱤᱱᱨᱮ ᱜᱩᱴᱟᱹ 2ᱴᱟ ᱦᱩᱭᱱᱟ ᱵᱟᱹᱧ ᱵᱟᱲᱟᱭᱟ᱾ ᱦᱚᱲ ᱫᱚ ᱛᱤᱱ ᱨᱮ ᱦᱮᱡ ᱟᱠᱟᱱ ᱛᱮ ᱱᱚᱣᱟ ᱵᱟᱦᱨᱮ ᱨᱮᱫᱚ ᱜᱤᱛᱤᱡ ᱟᱠᱟᱱᱟ? ᱮ ᱜᱚ, ᱮ ᱜᱚ, ᱮ ᱜᱚ, ᱵᱮᱨᱮᱫ ᱠᱟᱱᱟᱢ ᱥᱮ ᱜᱤᱛᱤᱡ ᱟᱠᱟᱱᱟᱢ ᱵᱟ? ᱞᱚᱜᱚᱱ ᱵᱮᱨᱮᱫ ᱮᱱᱟ᱾ ᱭᱟ, ᱦᱟᱯᱮ ᱥᱮ ᱠᱟᱹᱴᱤᱡ ᱡᱟᱹᱯᱤᱫ ᱦᱚᱪᱚᱧ ᱢᱮ᱾ ᱵᱮᱨᱮᱫ ᱮᱱᱟᱢ ᱞᱚᱜᱚᱱ᱾ ᱭᱟ, ᱵᱮᱨᱮᱫ ᱪᱤᱠᱟᱹᱜ ᱠᱟᱱᱟᱢ ᱭᱟ? ᱞᱚᱜᱚᱱ ᱵᱮᱨᱮᱫ ᱮᱱᱟ᱾ ᱵᱟᱢ ᱵᱮᱨᱮᱫ ᱫᱟᱲᱮᱭᱟᱜ ᱠᱟᱱᱟ ᱵᱟ? ᱪᱮᱫ ᱵᱟᱝ ᱜᱟᱱᱚᱜ ᱛᱟᱢᱟ ᱭᱟ? ᱦᱚᱞᱟ ᱫᱚ ᱜᱤᱫᱽᱨᱟᱹ ᱞᱮᱠᱟ ᱵᱷᱩᱞᱟᱹᱣ ᱦᱚᱴᱚ ᱠᱟᱹᱫᱤᱧ ᱫᱚ, ᱟᱢ ᱫᱚ ᱚᱠᱟᱛᱮᱢ ᱪᱟᱞᱟᱣᱮᱱᱟ? ᱭᱟ, ᱞᱟᱹᱭᱟᱫ ᱢᱮ ᱫᱚᱧ, ᱵᱟᱹᱧ ᱞᱟᱹᱭ ᱠᱟᱜ ᱢᱮᱭᱟ, ᱵᱚᱞ ᱠᱷᱮᱞ ᱜᱮᱞᱤᱧ ᱪᱟᱞᱟᱣ ᱞᱮᱱᱟ᱾ ᱵᱚᱞ ᱠᱷᱮᱞ ᱧᱮᱞ ᱡᱩᱫᱤᱢ ᱪᱟᱞᱟᱣ ᱞᱮᱱᱠᱷᱟᱱ, ᱟᱫᱚ ᱧᱮᱞ ᱵᱟᱲᱟ ᱠᱟᱛᱮ ᱵᱟᱢ ᱨᱩᱣᱟᱹᱲ ᱦᱮᱡ ᱞᱮᱱ ᱵᱤᱲᱥᱩ? ᱭᱟ, ᱟᱸᱡᱚᱢ ᱢᱮ ᱭᱟ, ᱚᱱᱟ ᱵᱚᱞ ᱠᱷᱮᱞ ᱧᱮᱞ ᱪᱟᱵᱟᱜᱼᱟ ᱛᱚᱵᱮ ᱛᱚᱧ ᱨᱩᱣᱟᱹᱲᱟ᱾ ᱦᱮᱸ? ᱠᱷᱮᱞ ᱜᱮ ᱵᱟᱝ ᱪᱟᱵᱟ ᱞᱮᱱ ᱛᱟᱦᱮᱸᱫ᱾ ᱚᱱᱟ ᱮᱲᱮ ᱠᱟᱛᱷᱟ ᱤᱧ ᱴᱷᱮᱱ ᱟᱞᱚᱢ ᱞᱟᱹᱭᱟ, ᱦᱳᱭ᱾ ᱭᱟ, ᱮᱲᱮ ᱠᱟᱛᱷᱟ ᱫᱚ ᱵᱟᱝᱟ, ᱟᱹᱭᱩᱵ ᱫᱷᱟᱹᱵᱤᱡ ᱠᱷᱮᱞ ᱦᱩᱭᱱᱟ, ᱟᱫᱚ ᱚᱱᱟ ᱧᱮᱞ ᱪᱟᱵᱟᱭᱟ ᱛᱚᱵᱮ ᱛᱚᱧ ᱨᱩᱣᱟᱹᱲᱟ᱾ ᱟᱹᱭᱩᱵ ᱫᱷᱟᱹᱵᱤᱡ, ᱟᱹᱭᱩᱵ ᱫᱷᱟᱹᱵᱤᱡ ᱫᱚ ᱚᱠᱚᱭ ᱚᱱᱠᱟ ᱠᱚ ᱠᱷᱮᱞᱳᱜᱼᱟ ᱞᱟᱹᱭ ᱢᱮᱥᱮ? ᱩᱱᱠᱩ ᱫᱚ ᱪᱮᱫ ᱢᱮᱫ ᱡᱩᱞᱩᱜ ᱠᱟᱱ ᱛᱟᱠᱚᱣᱟ ᱧᱤᱫᱟᱹ ᱠᱚ ᱠᱷᱮᱞᱳᱜ ᱫᱚ? ᱭᱟ, ᱢᱮᱫ ᱡᱩᱞᱩᱜ ᱠᱟᱛᱷᱟ ᱫᱚ ᱵᱟᱝᱟ, ᱥᱟᱹᱨᱤ ᱠᱟᱛᱷᱟᱧ ᱞᱟᱹᱭᱟᱢ ᱠᱟᱱᱟ, ᱦᱚᱞᱟ ᱧᱤᱫᱟᱹ ᱠᱚ ᱠᱷᱮᱞᱳᱜᱼᱟ, ᱵᱟᱝ ᱪᱟᱵᱟ ᱞᱮᱱᱛᱮ ᱚᱱᱮ ᱧᱤᱫᱟᱹ 12ᱴᱟ ᱜᱚᱴᱮᱡ ᱮᱱᱮᱡ ᱨᱩᱣᱟᱹᱲ ᱦᱩᱭᱩᱜ ᱠᱟᱱᱟ ᱥᱮ᱾ ᱩᱱᱟᱹᱜ ᱮᱲᱮ ᱠᱟᱛᱷᱟ ᱟᱞᱚᱢ ᱞᱟᱹᱭᱟ, ᱦᱮᱞᱟ᱾ ᱟᱢ ᱦᱚᱞᱟ ᱪᱟᱞᱟᱜ ᱨᱮᱜᱤᱧ ᱵᱟᱲᱟᱭ ᱧᱟᱢ ᱛᱮ ᱡᱮ ᱟᱢ ᱚᱠᱟ ᱛᱮᱪᱚ ᱪᱟᱞᱟᱜ ᱞᱟᱹᱜᱤᱫ ᱟᱢ᱾ ᱭᱟ, ᱞᱟᱹᱭᱟᱫ ᱢᱮ ᱫᱚᱧ ᱵᱚᱞ ᱠᱷᱮᱞᱳ ᱧᱮᱞ ᱜᱮ᱾ ᱵᱟᱝᱟ, ᱟᱢ ᱵᱚᱞ ᱠᱷᱮᱞᱳ ᱧᱮᱞ ᱠᱚ ᱵᱟᱢ ᱪᱟᱞᱟᱣ ᱠᱟᱱᱟ, ᱚᱠᱚᱭ ᱠᱩᱲᱤ ᱴᱷᱮᱱ ᱛᱟᱨᱟᱢ ᱪᱟᱞᱟᱣ ᱞᱮᱱᱟ? ᱭᱟ, ᱢᱟ, ᱟᱢᱟᱜ ᱵᱟᱢ ᱯᱟᱹᱛᱭᱟᱹᱜ ᱫᱚ, ᱞᱟᱹᱭᱟᱢ ᱠᱟᱹᱱᱟᱹᱧ ᱥᱮ ᱵᱚᱞ ᱠᱷᱮᱞᱳ ᱜᱮ᱾ ᱵᱟᱝᱟ, ᱵᱟᱝᱟ, ᱟᱢ ᱵᱚᱞ ᱠᱷᱮᱞᱳ ᱧᱮᱞ ᱠᱚ ᱵᱟᱢ ᱪᱟᱞᱟᱣ ᱠᱚᱜᱼᱟ᱾ ᱤᱧ ᱵᱟᱲᱟᱭ ᱜᱤᱧ ᱟᱢ ᱵᱟᱢ ᱯᱟᱹᱛᱭᱟᱹᱜᱼᱟ, ᱟᱢ ᱫᱚ ᱱᱚᱝᱠᱟ ᱠᱟᱛᱮ ᱜᱮᱢ ᱰᱟᱣᱩᱴ ᱤᱧᱟ᱾ ᱚᱪᱚᱜ ᱢᱮ᱾ ᱡᱟᱦᱟᱱᱟᱜ᱾ ᱠᱟᱥᱠᱚ ᱥᱮᱫ ᱨᱮ ᱪᱟᱞᱟᱜ ᱦᱟᱱᱛᱮ ᱱᱟᱛᱮ, ᱮᱠᱫᱚᱢ ᱦᱟᱹᱛᱤ ᱥᱮᱱ ᱟᱠᱟᱱᱟ, ᱦᱟᱹᱛᱤ ᱥᱮᱱ ᱟᱠᱟᱱᱟ᱾ ᱛᱤᱱᱟᱹᱜ ᱭᱟ ᱵᱮᱲᱟᱭᱮᱱᱟ? ᱦᱳ ᱦᱳ᱾ ᱵᱮᱨᱮᱫ ᱮᱱᱟ? ᱮᱜᱳ, ᱦᱳᱭ ᱭᱟ, ᱵᱮᱨᱮᱫ ᱱᱟᱹᱧ᱾ ᱭᱟ, ᱦᱚᱞᱟ ᱢᱟ ᱟᱹᱰᱤ ᱧᱤᱫᱟᱹ ᱦᱟᱹᱵᱤᱡ ᱠᱷᱮᱲᱚ ᱦᱩᱭᱮᱱᱟ ᱥᱮ, ᱚᱱᱟ ᱠᱷᱟᱹᱛᱤᱨ᱾ ᱭᱟ, ᱱᱚᱣᱟ ᱫᱚᱛᱚ ᱫᱚ ᱪᱤᱠᱟᱹᱛᱮᱢ ᱵᱷᱩᱜᱟᱹᱜ ᱠᱮᱜᱼᱟ? ᱭᱟ, ᱱᱚᱣᱟ ᱫᱚ ᱦᱚᱞᱟ ᱚᱱᱮ ᱯᱷᱟᱭᱱᱮᱞ ᱠᱷᱮᱲᱚ ᱥᱚᱢᱚᱭ ᱨᱟᱹᱥᱠᱟᱹ ᱛᱮ ᱯᱷᱚᱴᱠᱟ ᱠᱚ ᱚᱴᱮᱡ ᱠᱮᱜᱼᱟ᱾ ᱟᱫᱚ ᱫᱷᱟᱨᱮ ᱫᱷᱟᱨᱮ ᱛᱮᱢᱟ ᱦᱚᱲ ᱠᱚ ᱫᱩᱲᱩᱵ ᱟᱠᱟᱱ ᱛᱟᱦᱮᱸᱫ᱾ ᱟᱫᱚ ᱯᱷᱚᱴᱠᱟ ᱪᱟᱞᱟᱣᱮᱱ ᱛᱮ ᱟᱢᱟᱜ ᱞᱟᱡ ᱨᱮ ᱧᱩᱨ ᱮᱱᱟ᱾ ᱴᱷᱤᱠ᱾ ᱚᱱᱟ ᱠᱚ ᱪᱟᱯᱟᱫ ᱜᱩᱲᱫᱟᱹ ᱜᱚᱫ ᱠᱟᱜ ᱠᱷᱟᱱ ᱫᱚ ᱚᱱᱟ ᱢᱟ ᱦᱟᱱᱛᱮ ᱱᱟᱛᱮ ᱯᱟᱹᱥᱤᱨ ᱮᱱᱟ᱾ ᱦᱮᱸ, ᱦᱮᱸ᱾ ᱚᱠᱚᱭ ᱠᱚᱪᱚ ᱚᱠᱟ ᱠᱚᱨᱮ ᱠᱚ ᱵᱟᱡᱟᱣ ᱠᱟᱱᱟ, ᱤᱧ ᱢᱟ ᱱᱟᱦᱟᱜ ᱦᱟᱸᱰᱮ ᱞᱚ ᱟᱠᱟᱱᱟ᱾ ᱥᱟᱹᱨᱤ ᱥᱟᱹᱨᱤ ᱞᱟᱹᱭ ᱢᱮ ᱢᱟᱥᱮ, ᱟᱢ ᱫᱚ ᱵᱚᱞ ᱠᱷᱮᱞᱳ ᱧᱮᱧᱮᱞᱮᱢ ᱪᱟᱞᱟᱣ ᱞᱮᱱᱟ ᱥᱮ ᱚᱠᱟᱛᱮᱢ ᱪᱟᱞᱟᱣ ᱞᱮᱱᱟ? ᱭᱟ ᱢᱟ, ᱵᱟᱭ ᱯᱟᱹᱛᱭᱟᱹᱣ ᱞᱮᱱᱟ᱾ ᱮ, ᱥᱟᱹᱨᱤ ᱜᱮ ᱵᱚᱞ ᱮᱱᱮᱡ ᱧᱮᱞ ᱜᱮ ᱧᱮᱞ᱾ ᱵᱟᱝᱟ, ᱵᱟᱝᱟ᱾ ᱭᱟ, ᱟᱢ ᱢᱟ ᱱᱚᱜᱼᱚᱭ ᱚᱱᱟ ᱵᱚᱞ ᱠᱷᱟᱹᱲᱩ ᱫᱚ ᱪᱤᱞᱤ ᱫᱚ ᱯᱷᱚᱴᱠᱟᱭ ᱚᱴᱮᱡᱟ ᱞᱟᱹᱭ ᱢᱮ ᱢᱟᱥᱮ, ᱚᱠᱚᱭᱟᱜ ᱫᱷᱟᱨᱟᱣ ᱠᱟᱱᱛᱮ ᱯᱷᱚᱴᱠᱟ? ᱟᱢ ᱫᱚ ᱚᱸᱰᱮ ᱫᱚᱠᱚ ᱥᱚᱨᱦᱟᱭᱚᱜ ᱠᱟᱱᱟ᱾ ᱭᱟ, ᱠᱷᱟᱹᱞᱤ ᱥᱚᱨᱦᱟᱭ ᱨᱮᱜᱮ ᱯᱷᱚᱴᱠᱟ ᱫᱚᱠᱚ ᱚᱴᱮᱡᱟ ᱥᱮ ᱪᱮᱫ? ᱤᱧ ᱫᱚᱧ ᱵᱟᱲᱟᱭᱟ ᱥᱚᱨᱦᱟᱭ ᱨᱮᱜᱮ ᱯᱷᱚᱴᱠᱟ ᱫᱚᱠᱚ ᱚᱴᱮᱡᱟ, ᱟᱨ ᱡᱟᱦᱟᱸ ᱨᱮᱫᱚ ᱵᱟᱝᱟ᱾ ᱚᱠᱟ ᱠᱚᱨᱮ ᱪᱚ ᱟᱢ ᱫᱚ ᱚᱸᱵᱟᱜ ᱵᱟᱲᱟᱜ ᱠᱟᱱ ᱛᱟᱦᱮᱸᱫ, ᱚᱠᱟ ᱞᱟᱴᱟ ᱨᱮ ᱦᱮᱭᱟ? ᱚᱱᱟ ᱠᱷᱟᱹᱛᱤᱨ ᱛᱤᱧ ᱢᱮᱛᱟᱜ ᱢᱮ, ᱢᱮᱛᱟ ᱜᱚᱫ ᱢᱮ, ᱮ ᱜᱚ, ᱱᱮᱛᱟᱨ ᱛᱮᱦᱮᱧ ᱜᱟᱯᱟ ᱠᱚᱲᱟ ᱠᱚ ᱦᱚᱨᱚᱜᱮᱜᱼᱟ ᱡᱟᱠᱮᱴ ᱫᱚ ᱛᱚ ᱪᱚᱨᱚᱠ ᱪᱚᱨᱚᱠ ᱵᱤᱞᱤᱭᱚᱱ, ᱚᱱᱟ ᱠᱷᱟᱹᱛᱤᱨ ᱠᱤᱨᱤᱧ ᱦᱚᱪᱚ ᱟᱠᱟᱱᱟ ᱵᱟᱝ? ᱭᱟ᱾ ᱚᱠᱟ ᱥᱮᱫ ᱛᱮᱢ ᱦᱟᱲᱟᱢᱚᱜ ᱠᱟᱱᱟ, ᱞᱟᱡᱟᱣ ᱵᱟᱹᱱᱩᱜ ᱛᱟᱢᱟ? ᱱᱟᱣᱟᱧ ᱠᱤᱨᱤᱧᱟᱜ ᱢᱮ ᱦᱚᱞᱟ ᱢᱟᱦᱫᱮᱨ ᱜᱮ, ᱦᱟᱸ, ᱵᱷᱩᱜᱟᱹᱜ ᱟᱹᱜᱩ ᱠᱟᱜ᱾ ᱭᱟ, ᱞᱟᱹᱭᱟᱢ ᱠᱟᱱ ᱫᱚ, ᱚᱱᱮ, ᱥᱟᱹᱨᱤ ᱥᱟᱹᱨᱤ ᱜᱮ ᱚᱸᱰᱮ ᱯᱷᱚᱴᱠᱟ ᱠᱚ ᱚᱴᱮᱡ ᱠᱮᱜᱼᱟ, ᱤᱧ ᱫᱚ ᱵᱟᱹᱧ ᱯᱟᱹᱛᱭᱟᱹᱜᱼᱟ, ᱥᱟᱹᱨᱤ ᱥᱟᱹᱨᱤ ᱞᱟᱹᱭ ᱢᱮ, ᱟᱢ ᱫᱚ ᱚᱠᱟᱨᱮᱢ ᱚᱵᱟᱜ ᱵᱟᱲᱟᱜ ᱠᱟᱱ ᱛᱟᱦᱮᱸᱫ? ᱭᱟ, ᱥᱟᱹᱨᱤ ᱞᱟᱹᱭ ᱢᱮ᱾ ᱤᱧ ᱞᱟᱹᱭᱟᱢ ᱠᱟᱱᱟ, ᱤᱧ ᱫᱚ ᱯᱩᱨᱱᱟᱹ ᱠᱷᱮᱲᱚ ᱜᱤᱧ ᱪᱟᱞᱟᱣ ᱞᱮᱱ ᱛᱟᱦᱮᱸᱫ᱾ ᱦᱳᱭ, ᱦᱚᱞᱟᱧ ᱞᱟᱹᱭᱟᱫ ᱢᱮ ᱛᱟᱦᱮᱸ ᱫᱚ, ᱤᱭᱟᱹ, ᱞᱟᱹᱰᱩ ᱛᱟᱱᱟᱜ ᱨᱮᱦᱚᱸ ᱠᱟᱹᱴᱤᱡ ᱛᱟᱞᱟᱝ ᱡᱟᱦᱟᱱᱟᱜ ᱜᱮ ᱟᱹᱜᱩᱣᱟᱹᱧ ᱢᱮ, ᱪᱮᱫ ᱦᱚᱸ ᱦᱟᱺᱰᱤ ᱯᱟᱹᱣᱨᱟᱹ ᱠᱚᱦᱚᱸ ᱵᱟᱹᱧ ᱧᱩᱭᱟ, ᱤᱱᱟᱹ ᱨᱮᱦᱚᱸᱧ ᱡᱚᱢ ᱧᱩ ᱡᱚᱝᱟᱜᱼᱟ᱾ ᱟᱹᱜᱩᱣᱟᱫᱤᱧ ᱛᱟᱦᱮᱸᱫ ᱢᱮ, ᱵᱟᱝ? ᱭᱟ, ᱟᱸᱡᱚᱢ ᱢᱮ, ᱜᱟᱹᱰᱤ ᱞᱤᱧ ᱫᱚᱦᱚ ᱠᱮᱜᱼᱟ, ᱚᱸᱰᱮ 30 ᱴᱟᱠᱟ ᱠᱚ ᱦᱟᱛᱟᱣ ᱠᱮᱜᱼᱟ᱾ ᱛᱟᱯᱚᱨᱮ ᱠᱷᱮᱲᱚ ᱧᱮᱞ ᱞᱤᱧ ᱵᱚᱞᱚᱭᱮᱱᱟ, ᱚᱸᱰᱮ 50 ᱴᱟᱠᱟ ᱠᱚ ᱦᱟᱛᱟᱣ ᱠᱮᱜᱼᱟ᱾ ᱛᱤᱱᱟᱹᱜ ᱦᱩᱭᱮᱱᱟ? ᱦᱮᱸ ᱪᱚ, ᱤᱧ ᱫᱚ ᱵᱟᱹᱧ ᱵᱟᱰᱟᱭᱟ᱾ 80 ᱴᱟᱠᱟ᱾ ᱟᱨ 20 ᱴᱟᱠᱟ ᱨᱮᱱᱟᱜ ᱫᱚ ᱧᱩ ᱟᱠᱟᱜᱼᱟ᱾ ᱟᱨ ᱜᱩᱞᱜᱩᱞᱟᱹ ᱫᱚ ᱪᱮᱫ ᱯᱩᱭᱥᱟᱹ ᱛᱤᱧ ᱟᱹᱜᱩᱣᱟᱢᱟ? ᱦᱳᱭ, ᱟᱫᱚ ᱧᱩ ᱞᱟᱹᱜᱤᱫ ᱯᱩᱭᱥᱟᱹ ᱠᱷᱟᱱ ᱚᱰᱚᱠᱮᱱ ᱛᱟᱢᱟ, ᱤᱧ ᱜᱩᱞᱜᱩᱞᱟᱹ ᱠᱤᱨᱤᱧ ᱞᱟᱹᱜᱤᱫ ᱠᱷᱟᱱ ᱯᱩᱭᱥᱟᱹ ᱫᱚ ᱵᱟᱝ ᱚᱰᱚᱠ ᱞᱮᱱ ᱛᱟᱢᱟ ᱵᱟᱝ? ᱭᱟ ᱵᱟᱝᱟ, ᱟᱫᱚ ᱟᱸᱡᱚᱢ ᱢᱮ, ᱢᱟᱱᱮ ᱩᱱᱟᱹᱜ ᱜᱷᱟᱹᱲᱤᱡ ᱫᱚ ᱚᱠᱚᱭ ᱨᱮᱸᱜᱮᱡ ᱛᱮ ᱛᱟᱦᱮᱱᱟ, ᱚᱱᱟ ᱠᱷᱟᱹᱛᱤᱨ 20 ᱴᱟᱠᱟ ᱨᱮᱱᱟᱜ ᱜᱮᱥᱮ ᱧᱩ ᱟᱠᱟᱜᱼᱟ᱾ ᱟᱫᱚ ᱟᱢ ᱚᱱᱠᱟᱱ ᱨᱮᱸᱜᱮᱡ ᱛᱮ ᱵᱟᱢ ᱛᱟᱦᱮᱸ ᱫᱟᱲᱮᱭᱟᱜ ᱠᱟᱱᱟ, ᱵᱟᱢ ᱞᱟᱹᱭᱟᱫ ᱫᱤᱧᱟ ᱴᱤᱯᱤᱱ ᱨᱮ ᱫᱟᱠᱟᱭ ᱥᱟᱵᱟ ᱛᱚᱨᱟ ᱠᱚᱣᱟ? ᱭᱟ, ᱚᱱᱟ ᱠᱟᱛᱷᱟ ᱫᱚ ᱵᱟᱝᱟ, ᱢᱟᱱᱮ ᱩᱱᱟᱹᱜ ᱫᱤᱱ ᱯᱚᱨᱮ ᱚᱸᱰᱮ ᱩᱱᱟᱹᱜ ᱢᱟᱨᱟᱝ ᱠᱷᱮᱲᱚ ᱦᱩᱭᱩᱜ ᱠᱟᱱ ᱛᱟᱦᱮᱸᱫ, ᱚᱱᱟ ᱨᱟᱹᱥᱠᱟᱹ ᱛᱮ ᱧᱮᱞᱤᱧ ᱪᱟᱞᱟᱣ ᱞᱮᱱᱟ, ᱚᱸᱰᱮ ᱦᱚᱸ ᱯᱟᱨᱮ ᱧᱤᱫᱟᱹ ᱦᱟᱹᱵᱤᱡ ᱠᱚ ᱠᱷᱮᱲᱚ ᱦᱚᱪᱚ ᱠᱮᱫ ᱠᱚᱫᱚ᱾ ᱚᱱᱟ ᱛᱮᱜᱮ, ᱚᱱᱟ ᱛᱮᱜᱮ, ᱚᱱᱟ ᱛᱮᱜᱮ ᱩᱱᱟᱹᱜ ᱧᱤᱫᱟᱹ ᱫᱷᱟᱹᱵᱤᱡ ᱢᱟᱢ ᱚᱸᱵᱟᱜ ᱟᱠᱟᱱ᱾ ᱭᱟ, ᱢᱟ ᱵᱟᱭ ᱯᱟᱹᱛᱭᱟᱹᱣ ᱞᱮᱱᱟ᱾ ᱭᱟ, ᱥᱟᱹᱨᱤᱜᱤᱧ ᱞᱟᱹᱭᱟᱢ ᱠᱟᱱᱟ, ᱟᱢ ᱦᱩᱱᱟᱹᱝ ᱮᱢ ᱪᱟᱞᱟᱣ ᱞᱮᱱᱠᱷᱟᱱ ᱫᱚᱢ ᱧᱮᱞ ᱠᱮᱭᱟ ᱦᱩᱱᱟᱹᱝ, ᱩᱱᱟᱹᱜ ᱜᱷᱟᱹᱲᱤᱡ ᱠᱷᱮᱲᱚ ᱦᱩᱭᱩᱜ ᱠᱟᱱ ᱛᱟᱦᱮᱸᱫ ᱥᱮ ᱵᱟᱝ? ᱟᱹᱰᱤᱢ ᱡᱤᱫᱤᱧ ᱠᱟᱱ ᱫᱚ, ᱤᱧ ᱤᱫᱤ ᱢᱟᱢ ᱟᱴᱚᱜ ᱠᱟᱱ, ᱧᱮᱞᱮᱫ ᱢᱮ ᱠᱚ᱾ ᱟᱹᱰᱤ ᱞᱟᱹᱭ ᱜᱚᱫ ᱠᱮᱜ ᱟᱢ ᱪᱟᱞᱟᱣ ᱞᱮᱱᱠᱷᱟᱱ, ᱢᱟᱹᱭᱡᱩ ᱛᱟᱢ ᱛᱟᱠᱚ ᱠᱚ ᱧᱮᱞᱮᱫ ᱢᱮ, ᱤᱧ ᱤᱫᱤ ᱢᱮ᱾ ᱭᱟ, ᱱᱚᱜᱼᱚ ᱱᱚᱝᱠᱟ ᱯᱨᱟᱭ ᱢᱟᱹᱭᱡᱩ ᱫᱚ ᱛᱤᱥ ᱨᱮᱦᱚᱸ ᱵᱟᱢ ᱵᱩᱡᱷᱟᱹᱣ ᱦᱚᱪᱚ ᱫᱟᱲᱮᱭᱟᱠᱚ ᱜᱮᱭᱟ᱾ ᱭᱟ, ᱦᱚᱞᱟ ᱫᱚ ᱥᱟᱹᱨᱤ ᱥᱟᱹᱨᱤ ᱜᱮ ᱯᱷᱚᱴᱠᱟ ᱚᱴᱮᱡ ᱠᱟᱣᱫᱤᱧᱟ, ᱩᱱᱤ ᱵᱟᱭ ᱯᱟᱹᱛᱭᱟᱹᱜ ᱠᱟᱱᱟ, ᱪᱤᱠᱟᱹᱭᱮᱭᱟᱢ?